ᱡᱤᱭᱚᱱ ᱨᱮ ᱪᱟᱵᱟᱜ ᱨᱮᱱᱟᱜ ᱫᱚ ᱪᱮᱫ ᱦᱚᱸ ᱵᱟᱹᱱᱩᱜᱼᱟ᱾ ᱥᱚᱵ ᱥᱚᱢᱚᱭ ᱟᱢ ᱞᱟᱹᱜᱤᱫ ᱡᱟᱦᱟᱱᱟᱜ ᱵᱟᱝ ᱡᱟᱦᱟᱱᱟᱜ ᱛᱟᱺᱜᱤ ᱛᱟᱦᱮᱱᱟ᱾ ᱯᱩᱛᱷᱤ ᱨᱮᱱᱟᱜ ᱥᱟᱠᱟᱢ ᱦᱚᱲ ᱛᱤᱱᱟᱹᱜ ᱜᱟᱱᱮ ᱪᱮᱫ ᱟᱠᱚᱣᱟ, ᱡᱤᱭᱚᱱ ᱨᱮᱱᱟᱜ ᱥᱟᱠᱟᱢ ᱚᱱᱟ ᱠᱷᱚᱱ ᱦᱚᱸ ᱵᱟᱹᱲᱛᱤ ᱪᱮᱫ ᱟᱠᱚᱣᱟ᱾ ᱟᱢ ᱩᱱᱱᱚᱛᱤ ᱞᱟᱹᱜᱤᱫ ᱱᱩᱱᱟᱹᱜ ᱜᱟᱱ ᱵᱮᱥᱛᱚ ᱛᱟᱦᱮᱱ ᱢᱮ, ᱡᱟᱛᱮ ᱦᱚᱲᱟᱜ ᱨᱚᱲ ᱨᱮᱱᱟᱜ ᱥᱚᱢᱚᱭ ᱵᱟᱢ ᱧᱟᱢ᱾ ᱮᱴᱟᱜ ᱦᱚᱲᱟᱜ ᱡᱤᱭᱚᱱ ᱨᱮ ᱟᱢᱟᱜ ᱡᱟᱭᱜᱟ ᱫᱚ ᱟᱞᱚᱢ ᱥᱮᱸᱫᱽᱨᱟᱭᱟ, ᱵᱚᱨᱚᱝ ᱟᱢᱛᱮ ᱟᱢᱟᱜ ᱡᱤᱭᱚᱱ ᱟᱹᱰᱤ ᱪᱮᱛᱟᱱ ᱤᱫᱤᱭ ᱢᱮ᱾ ᱩᱱᱠᱩ ᱜᱮ ᱟᱢᱟᱜ ᱚᱛᱤᱛ ᱤᱫᱤ ᱠᱟᱛᱮ ᱠᱚ ᱨᱚᱲᱟ, ᱚᱠᱚᱭ ᱟᱢᱟᱜ ᱵᱚᱨᱛᱚᱢᱟᱱ ᱤᱫᱤ ᱠᱟᱛᱮ ᱨᱚᱲ ᱨᱮᱱᱟᱜ ᱡᱳᱜᱽᱜᱚᱛᱟ ᱵᱟᱹᱱᱩᱜ ᱛᱟᱠᱚᱣᱟ᱾ ᱟᱢᱟᱜ ᱡᱤᱭᱚᱱ ᱫᱚ ᱟᱢᱟᱜ ᱢᱚᱱ ᱞᱮᱠᱟ ᱥᱟᱡᱟᱣ ᱢᱮ, ᱪᱮᱫᱟᱜ ᱥᱮ ᱡᱤᱭᱚᱱ ᱫᱚ ᱟᱢᱟᱜ ᱠᱟᱱᱟ᱾ ᱚᱠᱚᱭ ᱡᱤᱛᱠᱟᱹᱨᱚᱜ ᱮ ᱠᱷᱚᱡᱚᱜᱼᱟ, ᱩᱱᱤ ᱫᱚ ᱛᱤᱥ ᱦᱚᱸ ᱪᱮᱥᱴᱟ ᱵᱟᱭ ᱟᱲᱟᱜᱟ, ᱟᱨ ᱚᱠᱚᱭ ᱪᱮᱥᱴᱟᱭ ᱟᱲᱟᱜᱟ, ᱩᱱᱤ ᱫᱚ ᱛᱤᱥ ᱦᱚᱸ ᱵᱟᱭ ᱡᱤᱛᱠᱟᱹᱨ ᱫᱟᱲᱮᱭᱟᱜᱼᱟ᱾ ᱚᱠᱚᱭᱟᱜ ᱠᱟᱛᱷᱟ ᱠᱷᱚᱱ ᱦᱚᱸ ᱠᱟᱹᱢᱤ ᱰᱷᱮᱨ, ᱥᱟᱯᱷᱚᱞᱞᱚ ᱫᱚ ᱩᱱᱠᱩ ᱴᱷᱮᱱ ᱜᱮ ᱦᱤᱡᱩᱜᱼᱟ᱾ ᱪᱮᱫᱟᱜ ᱥᱮ ᱚᱠᱟ ᱜᱟᱰᱟ ᱛᱤᱱᱟᱹᱜ ᱜᱟᱹᱦᱤᱨᱟ, ᱚᱱᱟ ᱜᱟᱰᱟ ᱨᱮᱱᱟᱜ ᱟᱹᱛᱩᱜ ᱫᱟᱜ ᱩᱱᱟᱹᱜ ᱠᱚᱢ ᱥᱟᱰᱮᱭᱟ᱾ ᱡᱤᱭᱚᱱ ᱨᱮ ᱢᱚᱡᱽ ᱦᱚᱲ ᱥᱮᱸᱫᱽᱨᱟ ᱛᱮ ᱥᱚᱢᱚᱭ ᱟᱞᱚᱢ ᱱᱚᱥᱴᱚᱭᱟ᱾ ᱟᱢ ᱢᱚᱡᱚᱜ ᱢᱮ, ᱦᱩᱭ ᱫᱟᱲᱮᱭᱟᱜᱼᱟ ᱟᱢ ᱧᱟᱢ ᱠᱟᱛᱮ ᱚᱠᱚᱭᱟᱜ ᱠᱷᱚᱡᱽ ᱪᱚᱝ ᱯᱩᱨᱟᱹᱜ ᱛᱟᱭᱟ᱾ ᱛᱚ ᱯᱷᱨᱮᱱᱰ, ᱵᱷᱤᱰᱤᱭᱳ ᱨᱮ ᱢᱤᱫᱴᱟᱝ ᱵᱚᱱ ᱞᱟᱭᱤᱠ ᱢᱟ ᱟᱨ ᱢᱚᱱᱮ ᱦᱩᱭ ᱞᱮᱱ ᱠᱷᱟᱡ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ᱾